ᱡᱟᱦᱟᱸ ᱟᱹᱫᱤᱵᱟᱹᱥᱤ ᱠᱚᱣᱟᱜ ᱡᱟᱦᱟᱸ ᱢᱮᱱᱟᱜᱼᱟ ᱨᱩᱲᱤ ᱯᱨᱚᱛᱷᱟ ᱢᱮᱱᱟᱜᱼᱟ, 13-3 ᱠᱟ ᱢᱮᱱᱟᱜᱼᱟ, 13-3 ᱠᱟ ᱞᱮᱠᱟᱛᱮ ᱛᱮᱦᱮᱧ ᱟᱹᱫᱤᱵᱟᱹᱥᱤ ᱠᱚ ᱟᱠᱚᱣᱟᱜ ᱦᱚᱠ ᱟᱨ ᱟᱹᱭᱫᱟᱹᱨᱤ ᱛᱮᱦᱮᱧ ᱵᱟᱞᱮᱥᱚᱨ ᱰᱤᱥᱴᱨᱤᱠᱴ ᱨᱮ ᱵᱟᱝ ᱠᱚ ᱧᱟᱢ ᱫᱟᱲᱮᱭᱟᱜᱼᱟ᱾ ᱥᱚᱢᱟᱡᱽ ᱞᱟᱹᱜᱤᱫ ᱫᱚ ᱛᱮᱦᱮᱧ 1 ᱴᱟᱠᱟ ᱦᱚᱸ ᱛᱮᱦᱮᱧ ᱫᱟᱱ ᱦᱚᱸ ᱵᱟᱭ ᱮᱢᱟ ᱥᱮ, ᱠᱷᱟᱹᱞᱤ 1 ᱤᱧᱪ ᱦᱚᱸ ᱛᱮᱦᱮᱧ ᱡᱟᱸᱜᱟ ᱥᱚᱢᱟᱡᱽ ᱞᱟᱹᱜᱤᱫ ᱫᱚ ᱵᱟᱭ ᱞᱟᱦᱟᱭᱟ᱾ ᱢᱮᱱᱠᱷᱟᱱ ᱛᱮᱦᱮᱧ ᱵᱷᱟᱹᱭ ᱟᱢᱟᱜ ᱦᱚᱸ ᱚᱱᱟ ᱯᱟᱹᱭ ᱦᱤᱡᱩᱜ ᱠᱟᱱᱟ ᱵᱷᱟᱹᱭ, ᱡᱟᱦᱟᱸᱭ ᱱᱟ ᱵᱟᱢ ᱵᱚᱲᱚᱜ ᱠᱟᱱᱟ᱾ ᱡᱚᱦᱟᱨ ᱵᱤᱨ ᱵᱟᱦᱟ ᱞᱟᱭᱤᱵᱷ ᱫᱩᱱᱤᱭᱟᱹ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱥᱩᱵᱨᱚᱛ ᱠᱩᱢᱟᱨ᱾ ᱦᱤᱡᱩᱜ ᱠᱟᱱ 6 ᱚᱠᱴᱳᱵᱚᱨ ᱥᱩᱠᱨᱵᱟᱨ ᱦᱤᱞᱳᱜ ᱵᱟᱞᱮᱥᱚᱨ ᱪᱟᱞᱚ, ᱡᱟᱦᱟᱸ ᱫᱚ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱢᱤᱫ ᱰᱟᱠᱨᱟ ᱠᱚ ᱮᱢ ᱟᱠᱟᱫᱼᱟ᱾ ᱱᱤᱛᱚᱜ ᱵᱤᱥᱛᱤ ᱠᱷᱚᱱᱟᱜ ᱵᱤᱥᱛᱤ ᱱᱚᱣᱟ ᱩᱰᱤᱥᱟ ᱨᱮᱱᱟᱜ ᱡᱟᱦᱟᱸ ᱵᱟᱞᱮᱥᱚᱨ ᱰᱤᱥᱴᱨᱤᱠᱴ ᱢᱮᱱᱟᱜᱼᱟ, ᱚᱱᱟ ᱵᱟᱞᱮᱥᱚᱨ ᱰᱤᱥᱴᱨᱤᱠᱴ ᱫᱚ ᱱᱟᱜ ᱡᱟᱦᱟᱸ ᱫᱚ ᱚᱱᱟ ᱫᱚ ᱯᱷᱤᱯᱛᱷ ᱥᱤᱰᱩᱞ ᱮᱨᱤᱭᱟ ᱵᱟᱝ ᱠᱟᱱᱟ, ᱢᱮᱱᱠᱷᱟᱱ ᱚᱸᱰᱮ ᱠᱚ ᱡᱟᱦᱟᱸ ᱛᱤᱱᱟᱹᱜ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱚᱣᱟ, ᱩᱱᱠᱩ ᱫᱚ ᱱᱟᱞᱦᱟ ᱠᱟᱛᱮ ᱠᱚ ᱟᱹᱥᱩᱞᱚᱜ ᱠᱟᱱᱟ ᱛᱮᱦᱮᱧ᱾ ᱡᱟᱦᱟᱸ ᱛᱮᱦᱮᱧ ᱫᱚ ᱚᱠᱚᱭ ᱡᱷᱟᱲᱠᱷᱚᱸᱰ ᱠᱷᱚᱱᱟᱜ ᱦᱮᱡ ᱠᱟᱛᱮ ᱵᱟᱞᱮᱥᱚᱨ ᱰᱤᱥᱴᱨᱤᱠᱴ ᱨᱮ ᱢᱮᱱᱟᱭᱟ, ᱚᱠᱚᱭ ᱢᱚᱭᱩᱨᱵᱷᱚᱸᱡᱽ ᱠᱷᱚᱱᱟᱜ ᱦᱮᱡ ᱠᱟᱛᱮ ᱵᱟᱞᱮᱥᱚᱨ ᱰᱤᱥᱴᱨᱤᱠᱴ ᱨᱮ ᱢᱮᱱᱟᱭᱟ, ᱚᱠᱚᱭ ᱰᱷᱮᱝᱠᱟᱱᱟᱞ ᱠᱷᱚᱱᱟᱜ, ᱚᱠᱟ ᱠᱮᱣᱚᱱᱡᱷᱚᱨ ᱠᱷᱚᱱᱟᱜ ᱦᱮᱡ ᱠᱟᱛᱮ ᱱᱤᱛᱚᱜ ᱵᱟᱞᱮᱥᱚᱨ ᱰᱤᱥᱴᱨᱤᱠᱴ ᱨᱮ ᱜᱤᱨᱟᱹᱵᱟᱹᱥᱤ ᱠᱟᱛᱮ ᱱᱤᱛᱚᱜ ᱢᱮᱱᱟᱜ ᱠᱚᱣᱟ᱾ ᱢᱮᱱᱠᱷᱟᱱ ᱩᱱᱠᱩ ᱪᱮᱛᱟᱱ ᱨᱮ ᱱᱤᱛᱚᱜ ᱧᱮᱞᱚᱜ ᱠᱟᱱᱟ ᱵᱤᱥᱛᱤ ᱠᱷᱚᱱᱟᱜ ᱵᱤᱥᱛᱤ ᱱᱟᱦᱟᱪᱟᱨ ᱧᱮᱞᱚᱜ ᱠᱟᱱᱟ ᱛᱮᱦᱮᱧ᱾ ᱢᱮᱱᱠᱷᱟᱱ ᱛᱮᱦᱮᱧ ᱚᱠᱟ ᱡᱟᱭᱜᱟ ᱠᱚᱨᱮ ᱢᱮᱱᱟᱜ ᱠᱚᱣᱟ, ᱛᱮᱦᱮᱧ ᱚᱱᱟ ᱵᱟᱫᱮ ᱡᱟᱭᱜᱟ ᱠᱚᱨᱮ ᱢᱮᱱᱟᱜ ᱠᱚᱣᱟ, ᱩᱱᱠᱩ ᱡᱟᱦᱟᱸ ᱥᱚ ᱥᱚ ᱵᱚᱨᱥᱚ ᱛᱮᱦᱮᱧ ᱫᱷᱚᱨᱮ ᱛᱮᱦᱮᱧ ᱢᱮᱱᱟᱜ ᱠᱚᱣᱟ, ᱛᱮᱦᱮᱧ ᱩᱱᱠᱩ ᱱᱤᱛᱚᱜ ᱯᱟᱴᱟ ᱥᱟᱠᱟᱢ ᱵᱟᱝ ᱠᱚ ᱧᱟᱢ ᱫᱟᱲᱮ ᱟᱠᱟᱣᱟ᱾ ᱛᱮᱦᱮᱧ ᱩᱱᱠᱩ ᱠᱚᱨᱮᱱ ᱡᱟᱦᱟᱸᱭ ᱜᱤᱫᱽᱨᱟᱹ ᱯᱤᱫᱽᱨᱟᱹ ᱠᱚ ᱢᱮᱱᱟᱜ ᱠᱚᱣᱟ, ᱛᱮᱦᱮᱧ ᱩᱱᱠᱩ ᱱᱟᱯᱟᱭ ᱥᱟᱺᱦᱤᱡ ᱚᱞ ᱯᱟᱲᱦᱟᱣ ᱦᱚᱸ ᱛᱮᱦᱮᱧ ᱵᱟᱝ ᱠᱚ ᱫᱟᱲᱮᱭᱟᱜ ᱠᱟᱱᱟ᱾ ᱚᱱᱟ ᱥᱟᱶᱛᱮ ᱛᱮᱦᱮᱧ ᱡᱟᱦᱟᱸ ᱡᱟᱦᱮᱨ ᱜᱟᱲ ᱢᱮᱱᱟᱜ ᱛᱟᱠᱚᱣᱟ, ᱛᱮᱦᱮᱧ ᱩᱱᱠᱩ ᱟᱹᱫᱤᱵᱟᱹᱥᱤ ᱜᱟᱛᱟᱠ ᱦᱚᱲᱟᱜ ᱛᱮᱦᱮᱧ ᱚᱱᱟ ᱡᱟᱦᱮᱨ ᱜᱟᱲ ᱦᱚᱸ ᱡᱳᱨ ᱡᱚᱵᱚᱨᱫᱚᱥ ᱛᱮᱦᱮᱧ ᱥᱚᱨᱠᱟᱨ ᱛᱮᱦᱮᱧ ᱚᱱᱟᱭ ᱨᱟᱹᱯᱩᱫᱮᱫ ᱛᱟᱠᱚᱣᱟ, ᱥᱟᱶᱛᱮ ᱟᱠᱚ ᱚᱲᱟᱜ ᱫᱩᱣᱟᱹᱨ ᱠᱚᱭ ᱨᱟᱹᱯᱩᱫᱮᱫ ᱛᱟᱠᱚᱣᱟ᱾ ᱢᱮᱱᱠᱷᱟᱱ ᱛᱮᱦᱮᱧ ᱵᱟᱞᱮᱥᱚᱨ ᱰᱤᱥᱴᱨᱤᱠᱴ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱚᱣᱟ, ᱛᱮᱦᱮᱧ ᱯᱩᱨᱟᱹ ᱩᱱᱠᱩ ᱪᱩᱢᱩᱞ ᱪᱩᱢᱩᱞ ᱠᱟᱛᱮ ᱢᱮᱱᱟᱜ ᱠᱚᱣᱟ᱾ ᱛᱮᱦᱮᱧ ᱵᱤᱥᱛᱤ ᱠᱷᱚᱱᱟᱜ ᱵᱤᱥᱛᱤ ᱛᱮᱦᱮᱧ ᱠᱚ ᱱᱟᱦᱟᱪᱟᱨ ᱦᱚᱪᱚᱜ ᱠᱟᱱᱟ ᱛᱮᱦᱮᱧ ᱥᱚᱨᱠᱟᱨ ᱴᱷᱮᱱ ᱠᱷᱚᱱᱟᱜ᱾ ᱢᱮᱱᱠᱷᱟᱱ ᱡᱟᱦᱟᱸ ᱞᱮᱠᱟ ᱠᱚ ᱞᱟᱹᱭᱟ, ᱟᱹᱫᱤᱵᱟᱹᱥᱤ ᱜᱮ ᱛᱮᱦᱮᱧ ᱢᱩᱲ ᱵᱟᱹᱥᱤ ᱠᱟᱱᱟ ᱠᱚ, ᱢᱮᱱᱠᱷᱟᱱ ᱢᱩᱲ ᱵᱟᱹᱥᱤ ᱛᱟᱦᱮᱸ ᱛᱩᱞᱩᱡ ᱛᱮᱦᱮᱧ ᱟᱠᱚ ᱥᱚᱨᱠᱟᱨ ᱨᱮᱱ ᱛᱮᱦᱮᱧ ᱜᱩᱞᱟᱢ ᱠᱚ ᱛᱮᱭᱟᱨ ᱟᱠᱟᱱᱟ᱾ ᱛᱮᱦᱮᱧ ᱜᱩᱞᱟᱢ ᱛᱮᱭᱟᱨ ᱠᱟᱛᱮ ᱛᱮᱦᱮᱧ ᱡᱟᱦᱟᱸ ᱞᱮᱠᱟ ᱟᱹᱫᱤᱵᱟᱹᱥᱤ ᱠᱚ ᱛᱮᱦᱮᱧ ᱠᱚ ᱱᱟᱦᱟᱪᱟᱨ ᱦᱚᱪᱚᱜ ᱠᱟᱱᱟ᱾ ᱛᱮᱦᱮᱧ ᱡᱟᱦᱟᱸ ᱞᱮᱠᱟ ᱱᱚᱣᱟ ᱯᱮᱯᱚᱨ ᱯᱮ ᱧᱮᱞ ᱫᱟ, ᱱᱚᱣᱟ ᱢᱤᱫᱴᱤᱡ ᱯᱟᱢᱯᱞᱮᱴ ᱯᱮ ᱧᱮᱞ ᱫᱟᱲᱮᱭᱟᱜ ᱠᱟᱱᱟ, ᱛᱮᱦᱮᱧ ᱱᱚᱣᱟ ᱯᱟᱢᱯᱞᱮᱴ ᱦᱚᱛᱮ ᱛᱮᱜᱮ ᱛᱮᱦᱮᱧ ᱡᱟᱦᱟᱸ ᱞᱮᱠᱟ ᱠᱟᱱ, ᱛᱮᱦᱮᱧ ᱱᱚᱣᱟ ᱫᱚ ᱱᱟᱦᱟᱜ ᱡᱟᱦᱟᱸ ᱞᱮᱠᱟ ᱢᱟᱲᱟᱝ ᱠᱚᱨᱮ ᱟᱹᱰᱤ ᱜᱟᱱ ᱠᱟᱹᱦᱱᱤ ᱠᱚᱧ ᱞᱟᱹᱭ ᱟᱠᱟᱫ, ᱢᱤᱫ ᱦᱚᱲᱟᱜ ᱥᱚᱢᱚᱥᱥᱟ ᱫᱚ ᱵᱟᱝ ᱠᱟᱱᱟ, ᱢᱮᱱᱠᱷᱟᱱ ᱵᱟᱞᱮᱥᱚᱨ ᱰᱤᱥᱴᱨᱤᱠᱴ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱛᱟᱠ ᱨᱮ ᱦᱚᱲ ᱢᱮᱱᱟᱜ ᱠᱚᱣᱟ, ᱡᱚᱛᱚ ᱦᱚᱲᱟᱜ ᱥᱚᱢᱚᱥᱥᱟ ᱠᱟᱱᱟ᱾ ᱢᱮᱱᱫᱚ ᱛᱮᱦᱮᱧ ᱫᱚ ᱢᱤᱫᱴᱤᱡ ᱴᱚᱞᱟ ᱨᱮᱱᱟᱜ ᱥᱚᱢᱚᱥᱥᱟ ᱫᱚ ᱵᱟᱝ ᱠᱟᱱᱟ, ᱢᱮᱱᱠᱷᱟᱱ ᱛᱮᱦᱮᱧ ᱟᱹᱰᱤ ᱜᱟᱱ ᱴᱚᱞᱟ ᱢᱮᱱᱟᱜᱼᱟ, ᱩᱱᱠᱩ ᱱᱟᱦᱟᱪᱟᱨ ᱦᱚᱪᱚᱜ ᱠᱟᱱᱟ ᱠᱚ ᱛᱮᱦᱮᱧ᱾ ᱛᱮᱦᱮᱧ ᱚᱸᱰᱮ ᱠᱷᱚᱱᱟᱜ ᱠᱚ ᱞᱟᱜᱟᱭᱮᱫ ᱠᱚᱣᱟ ᱛᱮᱦᱮᱧ᱾ ᱡᱟᱦᱟᱸ ᱫᱚ ᱯᱚᱫᱟ ᱵᱚᱲᱚᱝᱜᱟ ᱟᱹᱛᱩ ᱢᱤᱫᱴᱤᱡ ᱢᱮᱱᱟᱜᱼᱟ, ᱡᱟᱦᱟᱸ ᱫᱚ ᱦᱚᱨᱫᱤᱯᱚᱫᱟ ᱯᱚᱧᱪᱟᱭᱮᱛ ᱨᱮ᱾ ᱛᱮᱦᱮᱧ ᱚᱸᱰᱮᱱ ᱠᱚ ᱟᱹᱫᱤᱵᱟᱹᱥᱤ ᱜᱟᱛᱟᱠ ᱨᱮᱱ ᱦᱚᱲ ᱛᱮᱦᱮᱧ ᱚᱸᱰᱮ ᱠᱚ ᱞᱟᱜᱟᱭᱮᱫ ᱠᱚᱣᱟ᱾ ᱛᱮᱦᱮᱧ ᱚᱲᱟᱜ ᱫᱩᱣᱟᱹᱨ ᱠᱚᱦᱚᱸ ᱥᱚᱛᱚᱱᱛᱨᱚ ᱯᱩᱨᱟᱹ ᱠᱚ ᱨᱟᱹᱯᱩᱫ ᱟᱠᱟᱫ ᱛᱟᱠᱚᱣᱟ, ᱡᱟᱦᱮᱨ ᱜᱟᱲ ᱠᱚᱦᱚᱸ ᱠᱚ ᱨᱟᱹᱯᱩᱫ ᱟᱠᱟᱫ ᱛᱟᱠᱚᱣᱟ᱾ ᱛᱮᱦᱮᱧ ᱚᱠᱟᱨᱮ ᱢᱮᱱᱟᱜ ᱠᱚᱣᱟ, ᱚᱸᱰᱮ ᱠᱷᱚᱱᱟᱜ ᱦᱚᱸᱠᱚ ᱥᱟᱦᱟᱭᱮᱫ ᱠᱚᱣᱟ ᱛᱮᱦᱮᱧ᱾ ᱚᱸᱰᱮ ᱛᱮᱦᱮᱧ ᱚᱱᱟ ᱵᱟᱫᱮ ᱡᱟᱭᱜᱟ ᱨᱮ ᱚᱲᱟᱜ ᱫᱩᱣᱟᱹᱨ ᱠᱟᱛᱮ ᱠᱚ ᱛᱟᱦᱮᱸ ᱞᱮᱱ ᱛᱟᱦᱮᱸᱫ, ᱚᱸᱰᱮ ᱤᱱᱫᱨᱟᱵᱟᱥ ᱠᱚᱦᱚᱸ ᱠᱚ ᱧᱟᱢ ᱠᱟᱜᱼᱟ, ᱯᱟᱭᱠᱷᱟᱱᱟ ᱠᱚᱦᱚᱸ ᱧᱟᱢ ᱠᱟᱜᱼᱟ ᱛᱮᱦᱮᱧ᱾ ᱛᱮᱦᱮᱧ ᱚᱸᱰᱮ ᱯᱟᱣᱟᱨ ᱯᱞᱟᱱᱴ ᱦᱩᱭᱩᱜᱼᱟ, ᱛᱮᱦᱮᱧ ᱚᱸᱰᱮ ᱤᱰᱠᱳ ᱠᱳᱢᱯᱟᱱᱤ ᱡᱟᱦᱟᱸ ᱯᱟᱣᱟᱨ ᱯᱞᱟᱱᱴ ᱛᱮᱦᱮᱧ ᱦᱩᱭᱩᱜᱼᱟ᱾ ᱚᱱᱟ ᱥᱟᱶᱛᱮ ᱡᱟᱦᱟᱸ ᱫᱚ ᱵᱟᱞᱮᱥᱚᱨ ᱥᱩᱨ ᱨᱮᱱᱟᱜ ᱪᱟᱸᱫᱤᱯᱩᱨ ᱢᱤᱫᱴᱤᱡ ᱡᱟᱦᱮᱨ ᱜᱟᱲ ᱢᱮᱱᱟᱜᱼᱟ, ᱚᱱᱟ ᱡᱟᱦᱮᱨ ᱜᱟᱲ ᱦᱚᱸ ᱛᱮᱦᱮᱧ ᱥᱚᱨᱠᱟᱨ ᱜᱮ ᱨᱟᱹᱯᱩᱫ ᱟᱠᱟᱫᱼᱟᱭ ᱛᱮᱦᱮᱧ᱾ ᱚᱱᱟ ᱥᱟᱶᱛᱮ ᱡᱟᱦᱟᱸ ᱞᱮᱠᱟ ᱱᱚᱣᱟ ᱯᱟᱥᱴᱟ ᱨᱮ ᱵᱷᱩᱜᱽᱨᱟᱹᱭ ᱯᱟᱥᱴᱟ ᱨᱮᱵᱚᱱ ᱞᱟᱹᱭᱟ, ᱚᱸᱰᱮ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱚᱣᱟ ᱛᱮᱦᱮᱧ, ᱚᱸᱰᱮ ᱦᱚᱸ ᱩᱱᱠᱩ ᱟᱹᱫᱤᱵᱟᱹᱥᱤ ᱠᱚ ᱟᱹᱰᱤ ᱜᱟᱱ ᱠᱚ ᱱᱟᱦᱟᱪᱟᱨ ᱦᱚᱪᱚᱜ ᱠᱟᱱᱟ᱾ ᱤᱱᱟᱹ ᱥᱟᱶᱛᱮ ᱨᱟᱡᱽᱜᱷᱟᱴ ᱥᱮᱱ ᱨᱮᱱᱟᱜ ᱠᱟᱛᱷᱟ ᱵᱚᱱ ᱞᱟᱹᱭᱟ, ᱚᱸᱰᱮ ᱦᱚᱸ ᱟᱹᱰᱤ ᱜᱟᱱ ᱟᱹᱫᱤᱵᱟᱹᱥᱤ ᱠᱚ ᱱᱟᱦᱟᱪᱟᱨ ᱦᱚᱪᱚᱜ ᱠᱟᱱᱟ᱾ ᱟᱹᱰᱤ ᱟᱹᱰᱤ ᱜᱟᱱ ᱴᱷᱟᱶ ᱱᱚᱝᱠᱟ ᱢᱮᱱᱟᱜᱼᱟ, ᱛᱮᱦᱮᱧ ᱟᱹᱫᱤᱵᱟᱹᱥᱤ ᱠᱚ ᱪᱮᱛᱟᱱ ᱨᱮ ᱛᱮᱦᱮᱧ ᱱᱟᱦᱟᱪᱟᱨ ᱛᱟᱭᱚᱢ ᱱᱟᱦᱟᱪᱟᱨ ᱛᱮᱦᱮᱧ ᱧᱮᱞᱚᱜ ᱠᱟᱱᱟ᱾ ᱛᱮᱦᱮᱧ ᱡᱚᱞ ᱡᱚᱝᱜᱚᱞ ᱡᱚᱢᱤᱱ ᱦᱟᱢᱟᱨᱟ ᱦᱮ, ᱢᱮᱱᱠᱷᱟᱱ ᱱᱚᱣᱟ ᱫᱚ ᱞᱟᱹᱭ ᱛᱮ ᱠᱚ ᱞᱟᱹᱭᱟ ᱢᱚᱪᱟ ᱨᱮ, ᱢᱮᱱᱠᱷᱟᱱ ᱛᱮᱦᱮᱧ ᱱᱚᱣᱟ ᱠᱚ ᱵᱟᱝ ᱠᱟᱨᱡᱚᱠᱟᱨᱤ ᱠᱟᱱᱟ᱾ ᱛᱮᱦᱮᱧ ᱡᱟᱦᱟᱸ ᱟᱹᱫᱤᱵᱟᱹᱥᱤ ᱠᱚᱣᱟᱜ ᱡᱟᱦᱟᱸ ᱢᱮᱱᱟᱜᱼᱟ, ᱨᱩᱰᱷᱤ ᱯᱨᱚᱛᱷᱟ ᱢᱮᱱᱟᱜᱼᱟ, 13(3) ᱠᱟ ᱢᱮᱱᱟᱜᱼᱟ, 13(3) ᱠᱟ ᱞᱮᱠᱟᱛᱮ ᱛᱮᱦᱮᱧ ᱟᱹᱫᱤᱵᱟᱹᱥᱤ ᱠᱚ ᱟᱠᱚᱣᱟᱜ ᱦᱚᱠ ᱟᱨ ᱟᱹᱭᱫᱟᱹᱨᱤ ᱛᱮᱦᱮᱧ ᱵᱟᱞᱮᱥᱚᱨ ᱰᱤᱥᱴᱨᱤᱠᱴ ᱨᱮ ᱵᱟᱝ ᱠᱚ ᱧᱟᱢ ᱫᱟᱲᱮᱭᱟᱜ ᱠᱟᱱᱟ᱾ ᱛᱮᱦᱮᱧ ᱟᱹᱫᱤᱵᱟᱹᱥᱤ ᱜᱟᱛᱟᱠ ᱨᱤᱱ ᱦᱚᱲ ᱠᱚ ᱛᱮᱦᱮᱧ ᱯᱩᱞᱤᱥ ᱥᱴᱮᱥᱚᱱ ᱨᱮ ᱪᱟᱞᱟᱣ ᱛᱮ FIR ᱠᱚ ᱮᱢᱮᱜᱼᱟ, ᱛᱮᱦᱮᱧ ᱚᱱᱟ FIR ᱛᱮᱦᱮᱧ ᱵᱟᱝ ᱨᱮᱡᱤᱥᱴᱨᱮᱥᱚᱱᱚᱜ ᱠᱟᱱᱟ᱾ ᱛᱮᱦᱮᱧ ᱟᱹᱰᱤᱜᱟᱱ ᱱᱚᱝᱠᱟᱱᱟᱜ ᱥᱚᱢᱚᱥᱥᱟ, ᱡᱟᱦᱟᱸ ᱫᱚ 13 ᱜᱚᱴᱟᱝ ᱫᱟᱹᱵᱤ ᱛᱮᱦᱮᱧ ᱢᱮᱱᱟᱜ ᱛᱟᱠᱚᱣᱟ᱾ ᱚᱱᱟ ᱥᱟᱶᱛᱮ ᱡᱟᱦᱟᱸ ᱞᱮᱠᱟ ᱱᱚᱣᱟ ᱫᱟᱹᱵᱤ ᱠᱚᱵᱚᱱ ᱯᱟᱲᱦᱟᱣᱟ, ᱡᱟᱦᱟᱸ ᱞᱮᱠᱟ ଆଦିବାସୀମାନଙ୍କର ବିକାଶ ପାଇଁ ଜିଲ୍ଲାରେ DAC ଗଠନ କରାଯାଉ ଏବଂ BAC ଗଠନ କରାଯାଉ। ᱡᱟᱦᱟᱸ DAC ᱫᱚ ᱱᱟᱜ ᱰᱤᱥᱴᱨᱤᱠᱴ ᱚᱴᱳᱱᱚᱢᱟᱥ ᱠᱟᱣᱩᱱᱥᱤᱞ ᱟᱨ BAC ᱦᱩᱭᱩᱜ ᱠᱟᱱᱟ ᱵᱞᱚᱠ ᱚᱴᱳᱱᱚᱢᱟᱥ ᱠᱟᱣᱩᱱᱥᱤᱞ᱾ ବାଲେଶ୍ୱର ଜିଲ୍ଲାପାଳ ଆଦିବାସୀ ଉପରେ ଦୁର୍ବ୍ୟବହାର, ଅନ୍ୟାୟ, ଅତ୍ୟାଚାର, ଧମକ, ଜୋର ଜୁଲୁମ ବନ୍ଦ କର। ᱡᱟᱦᱟᱸ ᱞᱮᱠᱟ ᱱᱤᱭᱟᱹ ᱦᱟᱹᱞᱤ ᱜᱮ ᱵᱟᱞᱮᱥᱚᱨ ᱰᱤᱥᱴᱨᱤᱠᱴ ᱨᱤᱱ ᱡᱟᱦᱟᱸ ᱯᱟᱨᱜᱟᱱᱟ ᱠᱚ ᱪᱟᱞᱟᱣ ᱞᱮᱱ ᱛᱟᱦᱮᱸᱫ ᱠᱚᱞᱮᱠᱴᱚᱨ ᱴᱷᱮᱱ ᱛᱮᱦᱮᱧ, ᱵᱟᱞᱮᱥᱚᱨ ᱰᱤᱥᱴᱨᱤᱠᱴ ᱨᱤᱱᱤᱡ, ᱢᱮᱱᱠᱷᱟᱱ ᱛᱮᱦᱮᱧ ᱩᱱᱤ ᱠᱚᱞᱮᱠᱴᱚᱨ ᱛᱮᱦᱮᱧ ᱫᱩᱨᱵᱮᱵᱷᱟᱨ ᱟᱠᱟᱫ ᱠᱚᱣᱟ ᱛᱮᱦᱮᱧ᱾ ᱛᱮᱦᱮᱧ ᱦᱟᱱᱟ ᱱᱟᱣᱟ ᱟᱛᱮᱫ ᱛᱮᱦᱮᱧ ᱩᱱᱤ ᱞᱟᱹᱭ ᱟᱠᱟᱫ ᱠᱚᱣᱟᱭ ᱛᱮᱦᱮᱧ᱾ ᱢᱮᱱᱠᱷᱟᱱ ᱛᱮᱦᱮᱧ ᱚᱱᱟ ᱠᱚ ᱦᱚᱛᱮ ᱛᱮᱜᱮ ᱛᱮᱦᱮᱧ ᱥᱚᱵ ᱠᱚᱞᱮᱠᱴᱚᱨ ᱢᱤᱫ ᱫᱟᱹᱵᱤ ᱥᱟᱠᱟᱢ ᱛᱮᱦᱮᱧ ᱠᱚ ᱮᱢᱟᱭᱟ ᱛᱮᱦᱮᱧ᱾ ᱛᱚ ᱱᱚᱣᱟ ᱡᱟᱦᱟᱸ ᱟᱢᱟᱜ ᱫᱩᱨᱵᱮᱵᱷᱟᱨ ᱛᱟᱢ, ᱱᱚᱣᱟ ᱵᱟᱹᱜᱤ ᱢᱮ, ᱵᱟᱠᱷᱟᱱ ᱦᱟᱯᱮᱱ ᱫᱤᱱ ᱨᱮ ᱟᱢᱟᱜ ᱜᱟᱹᱫᱤ ᱨᱮᱦᱚᱸ ᱵᱟᱢ ᱛᱟᱦᱮᱱᱟ ᱛᱮᱦᱮᱧ, ᱥᱮ ᱟᱢ ᱱᱚᱣᱟ ᱰᱤᱥᱴᱨᱤᱠᱴ ᱨᱮᱜᱮ ᱵᱟᱢ ᱛᱟᱦᱮᱱᱟ ᱛᱮᱦᱮᱧ᱾ ᱢᱮᱱᱠᱷᱟᱱ ᱱᱤᱛᱚᱜ ᱵᱚᱱ ᱧᱮᱞᱟ, ᱟᱹᱫᱤᱵᱟᱹᱥᱤ ᱠᱚ ᱱᱤᱛᱚᱜ ᱡᱟᱦᱟᱸ ᱞᱮᱠᱟ ᱠᱚ ᱥᱟᱦᱟᱣ ᱠᱮᱜᱼᱟ, ᱫᱤᱥᱚᱢ ᱯᱷᱩᱨᱜᱟᱹᱞ ᱠᱟᱛᱮ 77 ᱥᱮᱨᱢᱟ ᱥᱮᱴᱮᱨ ᱮᱱᱟ, ᱢᱮᱱᱠᱷᱟᱱ ᱟᱹᱰᱤᱜᱟᱱ ᱠᱚ ᱥᱟᱦᱟᱣ ᱠᱮᱫ, ᱱᱤᱛᱚᱜ ᱥᱟᱦᱟᱣ ᱵᱟᱝ ᱠᱚ ᱥᱟᱦᱟᱣ ᱫᱟᱲᱮᱭᱟᱜ ᱠᱟᱱᱟ᱾ ᱦᱟᱯᱮᱱ ᱫᱤᱱ ᱨᱮ ᱡᱟᱦᱟᱸ ᱞᱮᱠᱟ ᱱᱤᱛᱚᱜ ᱦᱚᱲ ᱠᱚ ᱱᱤᱛᱚᱜ ᱵᱮᱵᱟᱹᱲᱤᱡᱚᱜ ᱠᱟᱱᱟ ᱠᱚ, ᱟᱠᱚ ᱠᱚ ᱵᱟᱹᱲᱤᱡ ᱠᱚ ᱥᱟᱡᱟᱜ ᱠᱟᱱᱟ᱾ ᱛᱮᱦᱮᱧ ᱟᱹᱰᱤᱜᱟᱱ ᱤᱭᱩᱴᱩᱵᱽ ᱨᱮᱱᱟᱜ ᱜᱟᱭᱤᱰᱞᱟᱭᱤᱱ ᱢᱮᱱᱟᱜᱼᱟ, ᱚᱱᱟ ᱠᱚ ᱵᱟᱝ ᱞᱟᱹᱭ ᱦᱩᱭᱩᱜ ᱠᱟᱱᱟ, ᱢᱟᱱᱮ ᱟᱹᱰᱤ ᱵᱟᱹᱲᱤᱡ ᱠᱚ ᱥᱟᱡᱟᱜ ᱠᱟᱱᱟ, ᱟᱯᱮ ᱯᱮ ᱴᱷᱤᱠᱟᱹ ᱫᱟᱲᱮᱭᱟᱜ ᱠᱟᱱᱟ᱾ ᱛᱮᱦᱮᱧ ᱡᱩᱫᱤ ᱱᱩᱠᱩ ᱟᱹᱫᱤᱵᱟᱹᱥᱤ ᱠᱚᱣᱟᱜ ᱠᱟᱛᱷᱟ ᱡᱩᱫᱤ ᱥᱚᱨᱠᱟᱨ ᱵᱟᱭ ᱟᱸᱡᱚᱢ ᱠᱷᱟᱱ, ᱦᱟᱯᱮᱱ ᱫᱤᱱ ᱨᱮ ᱟᱹᱫᱤᱵᱟᱹᱥᱤ ᱠᱚ ᱱᱤᱦᱟᱹᱛᱤ ᱟᱜᱼᱥᱟᱨ, ᱠᱷᱟᱸᱰᱟ, ᱠᱟᱹᱯᱤ, ᱛᱟᱨᱣᱟᱲᱤ ᱫᱚ ᱱᱤᱦᱟᱹᱛᱤ ᱱᱟᱦᱟᱜ ᱠᱚ ᱥᱟᱵᱟ ᱛᱮᱦᱮᱧ᱾ ᱚᱱᱟ ᱥᱟᱶᱛᱮ ᱡᱟᱦᱟᱸ ᱞᱮᱠᱟ ᱟᱹᱫᱤᱵᱟᱹᱥᱤ ମାନଙ୍କର ᱜᱨᱟᱢ ᱨᱮ ᱟᱹᱫᱤᱵᱟᱹᱥᱤ ᱡᱟᱦᱮᱨ ᱛᱷᱟᱱᱟᱠᱩ ᱡᱟᱦᱮᱨ ᱜᱟᱲ ᱱᱟᱢᱨᱮ ᱯᱚᱴᱟ ᱫᱤᱭᱟᱡᱟᱣ᱾ ᱛᱮᱦᱮᱧ ᱫᱷᱟᱹᱵᱤᱡ ᱛᱮ ᱟᱹᱫᱤᱵᱟᱹᱥᱤ ᱠᱚᱣᱟᱜ ᱡᱟᱦᱟᱸ ᱡᱟᱦᱮᱨ ᱜᱟᱲ ᱢᱮᱱᱟᱜ ᱛᱟᱠᱚᱣᱟ, ᱛᱮᱦᱮᱧ ᱚᱱᱟ ᱠᱚ ᱯᱟᱴᱟ ᱥᱟᱠᱟᱢ ᱵᱟᱝ ᱦᱩᱭ ᱠᱟᱱᱟ ᱛᱮᱦᱮᱧ᱾ ᱛᱮᱦᱮᱧ ᱚᱠᱟᱨᱮ ᱢᱚᱱᱫᱤᱨ ᱧᱩᱛᱩᱢ ᱛᱮ ᱛᱮᱦᱮᱧ ᱠᱟᱨᱳᱲ ᱠᱟᱨᱳᱲ ᱴᱟᱠᱟ ᱛᱮᱦᱮᱧ ᱦᱤᱡᱩᱜ ᱠᱟᱱᱟ, ᱛᱮᱦᱮᱧ ᱚᱱᱟ ᱢᱚᱱᱫᱤᱨ ᱫᱚ ᱛᱮᱦᱮᱧ ᱯᱟᱴᱟ ᱥᱟᱠᱟᱢ ᱢᱮᱱᱟᱜᱼᱟ ᱛᱮᱦᱮᱧ᱾ ᱞᱳᱠᱮᱥᱚᱱ ᱨᱮᱵᱤᱱ ᱠᱷᱚᱡᱟ ᱢᱮᱱᱠᱷᱟᱱ, ᱯᱟᱸᱡᱟ ᱵᱚᱱ ᱢᱮᱱᱠᱷᱟᱱ ᱫᱚ ᱯᱩᱨᱟᱹ ᱚᱸᱰᱮ ᱫᱚ ᱛᱮᱦᱮᱧ ᱛᱟᱦᱮᱸ ᱠᱚᱜᱼᱟ ᱛᱮᱦᱮᱧ᱾ ᱢᱮᱱᱠᱷᱟᱱ ᱚᱱᱟ ᱠᱚ ᱵᱟᱵᱚᱫ ᱛᱮ ᱛᱮᱦᱮᱧ ᱦᱚᱸ ᱵᱟᱞᱮᱥᱚᱨ ᱠᱚ ᱪᱟᱞᱟᱜ ᱠᱟᱱᱟ᱾ ᱚᱱᱟ ᱥᱟᱶᱛᱮ ᱯᱚᱫᱟᱵᱚᱲᱚᱢ ᱨᱮᱱᱟᱜ ᱠᱟᱛᱷᱟ ᱡᱟᱦᱟᱸᱧ ᱞᱟᱹᱭ ᱠᱮᱜᱼᱟ, ᱵᱟᱞᱮᱥᱚᱨ ᱡᱤᱞᱟ ᱥᱟᱱᱛᱟᱲᱤ ᱵᱷᱟᱥᱟ ᱚᱞᱪᱤᱠᱤ ᱞᱤᱯᱤ ᱥᱤᱠᱠᱷᱟ ᱠᱷᱚᱱ ᱱᱤᱭᱩᱠᱛᱤ ᱠᱚᱨᱟᱡᱟᱣ᱾ ᱢᱮᱱᱠᱷᱟᱱ ᱱᱚᱣᱟ ᱫᱟᱹᱵᱤ ᱫᱚ ᱱᱟᱦᱟᱜ, ᱡᱟᱦᱟᱸ ᱚᱞᱪᱤᱠᱤ ᱨᱮᱱᱟᱜ ᱫᱟᱹᱵᱤ ᱫᱚ ᱟᱹᱰᱤ ᱫᱤᱱ ᱠᱷᱚᱱᱟᱜ ᱜᱮ ᱱᱚᱣᱟ ᱫᱚ ᱦᱮᱡ ᱟᱹᱜᱩ ᱟᱠᱟᱱᱟ, ᱯᱩᱭᱞᱩ ᱠᱷᱚᱱᱟᱜ ᱜᱮ᱾ ᱢᱮᱱᱠᱷᱟᱱ ᱡᱟᱦᱟᱸ ᱞᱮᱠᱟ ᱱᱩᱠᱩ ᱯᱟᱨᱜᱟᱱᱟ ᱠᱚ ᱛᱮᱦᱮᱧ ᱵᱚᱱ ᱠᱟᱹᱴᱤᱡ ᱵᱚᱱ ᱫᱚᱥ ᱦᱚᱪᱚ ᱠᱚᱣᱟ ᱠᱟᱹᱴᱤᱡ ᱛᱮᱦᱮᱧ, ᱡᱟᱦᱟᱸ ᱟᱠᱚ ᱫᱟᱹᱵᱤ ᱥᱟᱠᱟᱢ ᱠᱚ ᱮᱢᱮᱜᱼᱟ, ᱢᱮᱱᱠᱷᱟᱱ ᱱᱚᱣᱟ ᱡᱟᱦᱟᱸ RTI ᱡᱟᱦᱟᱸ ᱢᱮᱱᱟᱜᱼᱟ, ᱚᱱᱟᱛᱮ ᱵᱟᱝ ᱠᱚ ᱢᱚᱜᱟᱭᱟ᱾ ᱫᱟᱹᱵᱤ ᱞᱮ ᱮᱢ ᱠᱮᱜᱼᱟ ᱛᱚᱞᱮ ᱮᱢ ᱠᱮᱜᱼᱟ, ᱪᱟᱵᱟᱭᱮᱱᱟ᱾ ᱫᱟᱹᱵᱤ ᱞᱮ ᱮᱢ ᱠᱮᱜᱼᱟ ᱛᱚᱞᱮ ᱮᱢ ᱠᱮᱜᱼᱟ, ᱪᱟᱵᱟᱭᱮᱱᱟ᱾ ᱢᱮᱱᱠᱷᱟᱱ ᱛᱮᱦᱮᱧ ᱫᱟᱹᱵᱤ ᱮᱢ ᱠᱟᱛᱮ ᱱᱚᱣᱟ ᱛᱤᱱᱟᱹᱜ ᱠᱟᱨᱡᱚᱠᱟᱨᱤᱜ ᱠᱟᱱᱟ, ᱛᱤᱱᱟᱹᱜ ᱠᱟᱹᱢᱤᱜ ᱠᱟᱱᱟ, ᱱᱚᱣᱟ ᱨᱮᱱᱟᱜ ᱡᱟᱦᱟᱸ ᱞᱮᱠᱟ ᱛᱮᱞᱟ ᱥᱮ ᱱᱚᱣᱟ ᱨᱮᱱᱟᱜ ᱡᱟᱦᱟᱸ ᱞᱮᱠᱟ ᱠᱷᱚᱸᱫᱽᱨᱚᱸᱫᱽ ᱫᱚ ᱵᱟᱝ ᱠᱚ ᱠᱷᱚᱸᱫᱽᱨᱚᱸᱫᱮᱜᱼᱟ᱾ ᱫᱟᱹᱵᱤ ᱠᱚ ᱮᱢ ᱠᱮᱜᱼᱟ ᱠᱚ, ᱪᱟᱵᱟᱭᱮᱱᱟ ᱠᱚ᱾ ᱢᱮᱱᱠᱷᱟᱱ ᱵᱷᱟᱹᱭ, ᱡᱟᱦᱟᱸ ᱛᱤᱱᱟᱹᱜ ᱯᱟᱨᱜᱟᱱᱟ ᱠᱚ ᱟᱯᱮ ᱢᱮᱱᱟᱜ ᱯᱮᱭᱟ ᱛᱮᱦᱮᱧ, ᱢᱮᱱᱠᱷᱟᱱ ᱟᱯᱮ ᱦᱚᱸ ᱱᱤᱦᱟᱹᱛᱤ ᱵᱟᱲᱟᱭ ᱱᱤᱦᱟᱹᱛᱤ ᱞᱟᱹᱠᱛᱤ ᱠᱟᱱᱟ᱾ ᱛᱮᱦᱮᱧ ᱫᱟᱹᱵᱤ ᱥᱟᱠᱟᱢ ᱮᱢ ᱠᱟᱛᱮ, ᱛᱮᱦᱮᱧ ᱠᱷᱟᱹᱞᱤ ᱫᱟᱹᱵᱤ ᱮᱢ ᱠᱟᱛᱮ ᱛᱟᱦᱮᱸ ᱫᱚᱦᱚᱜ ᱠᱟᱱᱟ ᱯᱮ, ᱫᱩᱲᱩᱵ ᱛᱷᱤᱨᱚᱜ ᱠᱟᱱᱟ ᱯᱮ᱾ ᱛᱤᱱᱟᱹᱜ ᱠᱟᱹᱢᱤᱜ ᱠᱟᱱᱟ, ᱛᱤᱱᱟᱹᱜ ᱵᱟᱝ ᱠᱟᱹᱢᱤᱜ ᱠᱟᱱᱟ, ᱚᱱᱟ ᱨᱮᱱᱟᱜ ᱟᱯᱮ ᱫᱚ ᱠᱷᱚᱡᱽ ᱛᱚᱞᱟᱥ ᱵᱟᱝ ᱯᱮ ᱦᱟᱛᱟᱣᱮᱫᱼᱟ᱾ ᱚᱱᱟ ᱠᱚ ᱞᱟᱹᱜᱤᱫ ᱟᱯᱮ ᱦᱚᱸ ᱦᱩᱸᱥᱤᱭᱟᱨ ᱛᱟᱦᱮᱱ ᱯᱮ ᱠᱟᱹᱴᱤᱡ᱾ ᱚᱱᱟ ᱥᱟᱶᱛᱮ ᱵᱟᱞᱮᱥᱚᱨ ᱡᱤᱞᱟ ᱛᱚᱦᱥᱤᱞ, ᱵᱞᱚᱠ, ᱛᱷᱟᱱᱟ, ᱰᱟᱠᱛᱚᱨᱠᱷᱟᱱᱟ ᱮᱵᱚᱝ ᱯᱨᱚᱛᱮᱠ ᱵᱤᱵᱷᱟᱜᱚᱨᱮ ᱯᱚᱫᱟଧିᱠᱟᱨᱤ ᱟᱹᱫᱤᱵᱟᱹᱥᱤ ᱢᱟᱱᱚᱝᱠᱚ ᱯᱨᱚᱛᱤ ᱚଣଦେଖା କରୁଛନ୍ତି। ᱡᱟᱦᱟᱸ ᱛᱤᱱᱟᱹᱜ ᱢᱮᱱᱟᱜᱼᱟ, ᱱᱚᱣᱟ ᱨᱮᱱᱟᱜ ᱞᱟᱹᱭ ᱫᱚ ᱡᱟᱦᱟᱸ ᱛᱤᱱᱟᱹᱜ ᱵᱞᱚᱠ ᱢᱮᱱᱟᱜᱼᱟ, ᱛᱚᱦᱥᱤᱞ ᱢᱮᱱᱟᱜᱼᱟ, ᱥᱟᱶᱛᱮ ᱰᱟᱠᱛᱚᱨᱠᱷᱟᱱᱟ ᱠᱚ ᱢᱮᱱᱟᱜᱼᱟ, ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱚᱣᱟ, ᱛᱮᱦᱮᱧ ᱠᱚ ᱫᱩᱨᱵᱮᱵᱚᱦᱟᱨᱮᱫ ᱠᱚᱣᱟ ᱛᱮᱦᱮᱧ᱾ ᱰᱟᱠᱛᱚᱨᱠᱷᱟᱱᱟ ᱡᱟᱦᱟᱸ ᱛᱤᱱᱟᱹᱜ ᱟᱹᱫᱤᱵᱟᱹᱥᱤ ᱠᱚ ᱪᱟᱞᱟᱜ ᱠᱟᱱᱟ, ᱱᱚᱣᱟ ᱫᱚ ᱯᱩᱨᱟᱹ ᱟᱹᱰᱤᱜᱟᱱ ᱥᱳᱥᱟᱞ ᱢᱤᱰᱤᱭᱟ ᱠᱚᱨᱮ ᱤᱧ ᱮᱢ ᱞᱮᱫ ᱛᱟᱦᱮᱸᱫ ᱦᱟᱱᱟ ᱪᱮᱱᱮᱞ ᱨᱮ, ᱢᱮᱱᱠᱷᱟᱱ ᱟᱹᱰᱤᱜᱟᱱ ᱠᱚ ᱵᱮᱵᱟᱹᱲᱤᱡ ᱠᱚᱣᱟ ᱛᱮᱦᱮᱧ᱾ ᱛᱮᱦᱮᱧ ᱢᱤᱫᱴᱤᱡ ᱰᱮᱞᱤᱵᱷᱟᱨᱤ ᱯᱮᱥᱮᱱᱴ ᱛᱮᱦᱮᱧ ᱪᱟᱞᱟᱜᱼᱟ, ᱢᱮᱱᱠᱷᱟᱱ ᱛᱮᱦᱮᱧ ᱯᱩᱭᱥᱟᱹ ᱵᱟᱝ ᱞᱟᱜᱟᱜ ᱛᱮᱦᱮᱧ᱾ ᱛᱮᱦᱮᱧ ᱡᱟᱦᱟᱸ ᱱᱚᱵᱤᱱ ᱯᱚᱴᱱᱟᱭᱮᱠ ᱡᱟᱦᱟᱸ ᱢᱤᱫᱴᱤᱡ ᱠᱟᱨᱰ ᱮ ᱮᱢ ᱠᱟᱜ ᱠᱚᱣᱟ, ᱛᱮᱦᱮᱧ ᱯᱩᱭᱥᱟᱹ ᱵᱟᱝ ᱞᱟᱜᱟᱜ ᱛᱮᱦᱮᱧ᱾ ᱱᱚᱝᱠᱟᱱᱟᱜ ᱛᱮᱦᱮᱧ ᱵᱟᱞᱮᱥᱚᱨ ᱰᱤᱥᱴᱨᱤᱠᱴ ᱨᱮ ᱛᱮᱦᱮᱧ ᱢᱮᱱᱟᱜᱼᱟ, ᱵᱟᱞᱮᱥᱚᱨ ᱰᱤᱥᱴᱨᱤᱠᱴ ᱡᱟᱦᱟᱸ ᱦᱟᱥᱯᱟᱛᱟᱞ ᱠᱚ ᱡᱟᱦᱟᱸ ᱛᱤᱱᱟᱹᱜ ᱢᱮᱱᱟᱜᱼᱟ, ᱛᱮᱦᱮᱧ ᱚᱸᱰᱮ ᱡᱩᱫᱤᱢ ᱪᱟᱞᱟᱜᱼᱟ, ᱢᱮᱱᱠᱷᱟᱱ ᱫᱚ 500 ᱴᱟᱠᱟ ᱮᱢ ᱢᱮ, ᱵᱟᱠᱷᱟᱱ ᱱᱩᱭ ᱜᱤᱫᱽᱨᱟᱹ ᱵᱟᱢ ᱤᱫᱤ ᱫᱟᱲᱮᱭᱟᱭᱟ᱾ ᱛᱮᱦᱮᱧ ᱱᱚᱝᱠᱟ ᱛᱮᱦᱮᱧ ᱱᱩᱠᱩ ᱰᱟᱠᱛᱟᱨ ᱠᱚ ᱛᱮᱦᱮᱧ ᱠᱚ ᱱᱚᱝᱠᱟᱱᱟᱜ ᱢᱤᱫᱴᱤᱡ ᱡᱩᱞᱩᱥ ᱠᱚ ᱪᱟᱹᱞᱩ ᱟᱠᱟᱫ ᱛᱮᱦᱮᱧ᱾ ᱚᱱᱟ ᱥᱟᱶᱛᱮ ᱵᱚᱱ ᱧᱮᱞᱟ, ᱟᱹᱫᱤᱵᱟᱹᱥᱤ ᱯᱟᱨᱚᱢᱯᱟᱨᱤᱠ ᱜᱨᱟᱢ ᱥᱚᱵᱷᱟ ᱚᱱᱩᱥᱩᱪᱤᱛ ᱠᱷᱮᱛᱨᱚ ᱨᱮ ᱢᱚᱫ ᱵᱷᱟᱴᱤ ᱵᱚᱱᱫ ᱠᱚᱨᱚ᱾ ᱟᱹᱰᱤ ᱜᱟᱱ ᱱᱤᱛᱚᱜ ᱧᱮᱞᱚᱜ ᱠᱟᱱᱟ, ᱯᱟᱹᱣᱨᱟᱹ ᱵᱷᱟᱹᱴᱤ ᱨᱮᱱᱟᱜ ᱪᱤᱛᱟᱹᱨ ᱛᱮᱦᱮᱧ ᱧᱮᱞᱚᱜ ᱠᱟᱱᱟ᱾ ᱯᱟᱹᱣᱨᱟᱹ ᱵᱷᱟᱹᱴᱤ ᱠᱷᱟᱹᱛᱤᱨ ᱱᱤᱛᱚᱜ ᱟᱹᱰᱤ ᱜᱟᱱ ᱟᱹᱫᱤᱵᱟᱹᱥᱤ ᱜᱟᱛᱟᱠ ᱨᱮᱱ ᱦᱚᱲ ᱯᱩᱨᱟᱹ ᱠᱚ ᱵᱮᱵᱟᱹᱲᱤᱡ ᱠᱟᱱᱟ, ᱵᱮᱠᱟᱨ ᱪᱟᱵᱟ ᱟᱠᱟᱱᱟ ᱠᱚ ᱱᱤᱛᱚᱜ᱾ ᱵᱚᱱ ᱧᱮᱞ ᱞᱮᱠᱷᱟᱱ ᱫᱚ ᱟᱵᱚ ᱦᱚᱸ ᱵᱟᱲᱟᱭ ᱫᱟᱲᱮᱭᱟᱜ ᱠᱟᱱᱟ᱾ ᱛᱚ ᱟᱹᱫᱤᱵᱟᱹᱥᱤ ᱮᱨᱤᱭᱟ ᱚᱠᱟᱨᱮ ᱛᱟᱦᱮᱸ ᱠᱚᱜ, ᱚᱸᱰᱮ ᱜᱮ ᱟᱹᱰᱤ ᱜᱚᱴᱟᱝ ᱛᱮᱦᱮᱧ ᱯᱟᱹᱣᱨᱟᱹ ᱵᱷᱟᱹᱴᱤ ᱛᱟᱦᱮᱸ ᱠᱚᱜᱼᱟ᱾ ᱛᱮᱦᱮᱧ ᱱᱚᱣᱟ ᱞᱟᱹᱭ ᱜᱚᱫᱚᱜᱼᱟ, ᱛᱮᱦᱮᱧ ᱯᱟᱹᱣᱨᱟᱹ ᱵᱷᱟᱹᱴᱤ ᱠᱷᱟᱹᱛᱤᱨ ᱛᱮᱦᱮᱧ ᱥᱚᱨᱠᱟᱨᱮ ᱪᱟᱹᱞᱩᱜ ᱠᱟᱱᱟ ᱛᱮᱦᱮᱧ᱾ ᱢᱮᱱᱠᱷᱟᱱ ᱛᱮᱦᱮᱧ ᱱᱚᱣᱟ ᱯᱟᱹᱣᱨᱟᱹ ᱠᱷᱟᱹᱛᱤᱨ ᱛᱮᱦᱮᱧ ᱟᱹᱰᱤ ᱜᱟᱱ ᱦᱚᱲᱟᱜ ᱦᱚᱸ ᱡᱤᱣᱤ ᱛᱮᱦᱮᱧ ᱵᱚᱨᱵᱟᱫ ᱟᱠᱟᱱᱟ᱾ ᱦᱟᱺᱰᱤ ᱧᱩ ᱛᱮ ᱦᱚᱲᱟᱜ ᱡᱟᱦᱟᱸ ᱞᱮᱠᱟ ᱫᱟᱲᱮ ᱰᱷᱮᱨᱚᱜᱼᱟ, ᱢᱮᱱᱠᱷᱟᱱ ᱯᱟᱹᱣᱨᱟᱹ ᱧᱩ ᱛᱮ ᱦᱚᱲᱟᱜ ᱫᱟᱲᱮ ᱯᱩᱨᱟᱹ ᱠᱚᱢᱚᱜᱼᱟ᱾ ᱱᱚᱣᱟ ᱫᱚ ᱥᱟᱱᱟᱢ ᱦᱚᱲ ᱵᱚᱱ ᱴᱷᱤᱠᱟᱹ ᱟᱠᱟᱫ ᱛᱮᱦᱮᱧ᱾ ᱚᱱᱟ ᱥᱟᱶᱛᱮ ᱱᱚᱣᱟ ᱠᱚ ᱞᱟᱹᱭ ᱦᱚᱪᱚᱭᱮᱫᱼᱟ, ᱡᱟᱦᱟᱸ ᱛᱤᱱᱟᱹᱜ ᱜᱮ ᱜᱚᱱᱰᱚᱜᱳᱞ ᱦᱩᱭᱮᱱ, ᱡᱟᱦᱟᱸ ᱵᱤᱵᱟᱹᱫ ᱦᱩᱭᱮᱱ, ᱡᱟᱦᱟᱸ ᱛᱷᱟᱱᱟ ᱨᱮ FIR ᱦᱩᱭᱩᱜᱼᱟ, ᱚᱱᱟ ᱛᱷᱟᱱᱟ ᱨᱮ ᱵᱤᱱᱟᱹ ᱢᱟᱹᱡᱷᱤ ᱵᱟᱵᱟ ᱵᱟᱝᱠᱷᱟᱱ ᱚᱱᱟ FIR copy ᱟᱞᱚ ᱠᱚ ᱜᱨᱚᱦᱚᱱ ᱢᱟ᱾ ᱢᱮᱱᱠᱷᱟᱱ ᱦᱟᱸᱰᱮ ᱢᱤᱫᱴᱤᱡ ᱠᱚ ᱚᱞ ᱠᱮᱭᱟ, ᱛᱚ FIR ᱵᱟᱝ ᱠᱚ ᱜᱨᱚᱦᱚᱱᱮᱜᱼᱟ, ᱱᱚᱰᱮ ᱢᱤᱫᱴᱤᱡ ᱮᱴᱟᱜ ᱞᱮᱠᱟ ᱠᱚ ᱚᱞ ᱠᱮᱭᱟ᱾ ᱱᱚᱣᱟ ᱦᱚᱸ ᱱᱤᱦᱟᱹᱛ ᱥᱩᱫᱷᱟᱹᱨ ᱱᱤᱦᱟᱹᱛ ᱞᱟᱹᱠᱛᱤ ᱠᱟᱱ ᱜᱮᱭᱟ, ᱡᱟᱦᱟᱸ ᱛᱤᱱᱟᱹᱜ ᱯᱟᱨᱜᱟᱱᱟ ᱵᱟᱵᱟ ᱠᱚ᱾ ଆଦିବାସୀମାନଙ୍କର ସାମ୍ବିଧାନିକ ମୌଳିକ ଅଧିକାର କ୍ଷୁଣ୍ଣ ହେଉଥିବା ଭଳି ପ୍ରଶାସନିକ ପଦକ୍ଷେପ ଗ୍ରହଣ କରାଯାଉ। ଆଦିବାସୀ ଶିଶୁ ଶ୍ରମିକମାନଙ୍କ ଦାଦନ ଖଟୁଥିବା ମାଲିକ ନାମରେ ପ୍ରଶାସନିକ ପଦକ୍ଷେପ ନିହାତି ଗ୍ରହଣ କରାଯାଉ। ᱡᱟᱦᱟᱸ ᱛᱤᱱᱟᱹᱜ ᱜᱮ ᱱᱤᱛᱚᱜ ᱵᱚᱱ ᱧᱮᱞᱟ, ᱟᱹᱫᱤᱵᱟᱹᱥᱤ ᱜᱟᱛᱟᱠ ᱨᱮᱱ ᱦᱚᱲ ᱡᱟᱦᱟᱸ ᱛᱤᱱᱟᱹᱜ ᱨᱮ ᱟᱠᱚᱨᱮᱱ ᱜᱤᱫᱽᱨᱟᱹ ᱯᱤᱫᱽᱨᱟᱹ ᱠᱚ ᱢᱮᱱᱟᱜ ᱠᱚᱣᱟ, ᱩᱱᱠᱩ ᱜᱤᱫᱽᱨᱟᱹ ᱯᱤᱫᱽᱨᱟᱹ ᱠᱚ ᱠᱟᱹᱴᱤᱡ ᱠᱷᱚᱱᱟᱜ ᱜᱮ ᱚᱞ ᱯᱟᱲᱦᱟᱣ ᱵᱟᱝ ᱠᱟᱛᱮ ᱛᱮᱦᱮᱧ ᱱᱟᱞᱦᱟ ᱛᱩᱢᱟᱹᱞᱮᱜᱼᱟ ᱠᱚ ᱛᱮᱦᱮᱧ᱾ ᱢᱮᱱᱠᱷᱟᱱ ᱛᱮᱦᱮᱧ ᱱᱚᱣᱟ ᱫᱚ ᱱᱟᱦᱟᱜ ᱡᱟᱦᱟᱸᱭ ᱴᱷᱤᱠᱟᱹᱫᱟᱨᱟᱜ ᱱᱚᱣᱟ ᱫᱚ ᱱᱟᱦᱟᱜ ᱠᱟᱹᱢᱤ ᱫᱚ ᱵᱟᱝ ᱠᱟᱱᱟ ᱛᱮᱦᱮᱧ᱾ ᱢᱤᱫ ᱦᱚᱲ ᱛᱮᱦᱮᱧ ᱠᱟᱹᱢᱤ ᱪᱟᱞᱟᱜ ᱠᱟᱱᱟ, ᱢᱟᱱᱮ ᱫᱚ ᱠᱟᱹᱢᱤ ᱦᱚᱪᱚᱭ ᱜᱮᱭᱟ ᱛᱮᱦᱮᱧ᱾ ᱢᱮᱱᱠᱷᱟᱱ ᱛᱮᱦᱮᱧ ᱱᱩᱠᱩ ᱜᱤᱫᱽᱨᱟᱹ ᱠᱚ ᱛᱮᱦᱮᱧ ᱚᱞ ᱯᱟᱲᱦᱟᱣ ᱵᱟᱝ ᱠᱟᱛᱮ ᱛᱮᱦᱮᱧ ᱠᱟᱹᱢᱤ ᱠᱚ ᱪᱟᱞᱟᱜ ᱠᱟᱱᱟ ᱛᱮᱦᱮᱧ᱾ ᱢᱮᱱᱠᱷᱟᱱ ᱞᱟᱹᱭ ᱜᱚᱫᱚᱜ ᱛᱮᱦᱮᱧ ᱡᱷᱚᱛᱚ ᱠᱷᱚᱱᱟᱜ ᱠᱤᱥᱟᱹᱬ ᱱᱚᱣᱟ ᱵᱷᱟᱨᱚᱛ ᱫᱤᱥᱚᱢ ᱨᱮ ᱛᱮᱦᱮᱧ ᱡᱷᱚᱛᱚ ᱠᱷᱚᱱᱟᱜ ᱠᱤᱥᱟᱹᱬ ᱦᱚᱲ ᱦᱩᱭᱩᱜ ᱠᱟᱱᱟ ᱛᱮᱦᱮᱧ ᱟᱹᱫᱤᱵᱟᱹᱥᱤ᱾ ᱛᱮᱦᱮᱧ ᱡᱷᱚᱛᱚ ᱠᱷᱚᱱᱟᱜ ᱠᱤᱥᱟᱹᱬ ᱦᱚᱲ ᱦᱩᱭ ᱠᱟᱛᱮ ᱛᱮᱦᱮᱧ ᱡᱷᱚᱛᱚ ᱠᱷᱚᱱᱟᱜ ᱨᱮᱸᱜᱮᱡ ᱦᱚᱲ ᱠᱟᱛᱮ ᱛᱮᱦᱮᱧ ᱢᱮᱱᱟᱜ ᱠᱚᱣᱟ ᱛᱮᱦᱮᱧ᱾ ᱛᱮᱦᱮᱧ ᱟᱹᱫᱤᱵᱟᱹᱥᱤᱭᱟᱜ ᱛᱤ ᱚᱠᱟᱨᱮ ᱵᱟᱝ ᱞᱟᱜᱟᱣ ᱠᱷᱟᱱ ᱪᱮᱛᱟᱱ ᱠᱟᱹᱢᱤ ᱵᱟᱝ ᱦᱩᱭᱩᱜᱼᱟ ᱛᱮᱦᱮᱧ᱾ ᱛᱮᱦᱮᱧ ᱟᱹᱫᱤᱵᱟᱹᱥᱤ ᱢᱮᱱᱟᱜ ᱠᱚ ᱠᱷᱟᱹᱛᱤᱨ ᱛᱮᱦᱮᱧ ᱪᱟᱥᱵᱟᱥ ᱠᱟᱛᱮ ᱛᱮᱦᱮᱧ ᱥᱚᱨᱠᱟᱨᱮ ᱡᱚᱢᱮᱜᱼᱟ ᱛᱮᱦᱮᱧ᱾ ᱛᱮᱦᱮᱧ ᱡᱟᱦᱟᱸ ᱢᱤᱫ ᱪᱩᱯᱩᱫ ᱨᱮᱦᱚᱸ ᱫᱟᱠᱟᱭ ᱡᱚᱢᱮᱜᱼᱟ ᱛᱮᱦᱮᱧ᱾ ᱢᱮᱱᱠᱷᱟᱱ ᱛᱮᱦᱮᱧ ᱥᱚᱨᱠᱟᱨ ᱨᱮ ᱥᱮ ᱠᱟᱨᱳᱲ ᱠᱟᱨᱳᱲ ᱴᱟᱠᱟᱭ ᱤᱱᱠᱚᱢᱮᱜᱼᱟ᱾ ᱟᱪᱪᱷᱟ, ᱴᱟᱠᱟ ᱪᱮᱫ ᱤᱥᱤᱱ ᱵᱟᱥᱟᱝ ᱠᱟᱛᱮ ᱡᱚᱢᱟᱭ? ᱵᱟᱭ ᱡᱚᱢᱟ ᱛᱮᱦᱮᱧ᱾ ᱢᱮᱱᱠᱷᱟᱱ ᱱᱚᱝᱠᱟ ᱜᱮ ᱛᱮᱦᱮᱧ ᱟᱹᱫᱤᱵᱟᱹᱥᱤ ᱠᱚ ᱪᱮᱛᱟᱱ ᱨᱮ ᱛᱮᱦᱮᱧ ᱱᱟᱦᱟᱪᱟᱨ ᱛᱟᱭᱚᱢ ᱱᱟᱦᱟᱪᱟᱨ ᱧᱮᱞᱚᱜ ᱠᱟᱱᱟ᱾ ᱚᱱᱟ ᱥᱟᱶᱛᱮ ᱡᱟᱦᱟᱸ ᱞᱮᱠᱟᱧ ᱞᱟᱹᱭᱮᱫ ᱛᱟᱦᱮᱸᱫ, ᱵᱷᱟᱨᱚᱛ ᱥᱚᱝᱵᱤᱫᱷᱟᱱ ᱚᱱᱩᱪᱷᱮᱫ 13(3) କ ଅନୁସାରେ ଆଦିବାସୀମାନଙ୍କୁ ଶାସନ ବ୍ୟବସ୍ଥା ପ୍ରଦାନ ଅନୁଯାୟୀ ପାରମ୍ପରିକ ଗ୍ରାମ ସଭାକୁ ପ୍ରଶାସନ ଅନୁସରଣ କରାଯାଏ। ᱡᱟᱦᱟᱸ ᱫᱚ ᱯᱟᱨᱚᱢᱯᱚᱨᱤᱠ ᱜᱨᱟᱢᱚ ᱥᱚᱵᱷᱟ ᱡᱟᱦᱟᱸ ᱢᱮᱱᱟᱜᱼᱟ, ᱟᱹᱫᱤᱵᱟᱹᱥᱤ ᱠᱚᱣᱟᱜ ᱱᱤᱛᱚᱜ ᱡᱟᱦᱟᱸ ᱞᱮᱠᱟ ᱨᱩᱲᱤ ᱯᱨᱚᱛᱷᱟ ᱢᱮᱱᱟᱜᱼᱟ ᱛᱮᱦᱮᱧ, ᱚᱱᱟ ᱛᱮᱜᱮ ᱟᱠᱚᱣᱟᱜ ᱥᱩᱥᱟᱥᱚᱱ ᱵᱮᱵᱚᱥᱛᱷᱟ ᱦᱚᱸ ᱛᱮᱦᱮᱧ ᱢᱮᱱᱟᱜ ᱛᱟᱠᱚᱣᱟ᱾ ᱢᱮᱱᱠᱷᱟᱱ ᱛᱮᱦᱮᱧ ᱱᱚᱣᱟ ᱵᱟᱭ ᱠᱟᱨᱡᱚᱠᱟᱨᱤ ᱠᱟᱱᱟ᱾ ᱛᱮᱦᱮᱧ ᱡᱟᱦᱟᱸ ᱛᱤᱱᱟᱹᱜ ᱜᱮ ᱥᱚᱝᱵᱤᱫᱷᱟᱱ ᱯᱚᱛᱚᱵ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱮᱠᱴ ᱢᱮᱱᱟᱜᱼᱟ, ᱢᱮᱱᱠᱷᱟᱱ ᱚᱱᱟ ᱮᱠᱴ ᱠᱚ ᱱᱤᱛᱚᱜ ᱥᱚᱨᱠᱟᱨ ᱡᱟᱦᱟᱸ ᱛᱤᱱᱟᱹᱜ ᱜᱮ, ᱡᱟᱦᱟᱸ ᱥᱴᱮᱴ ᱨᱤᱱᱤᱡ ᱜᱮ ᱥᱚᱨᱠᱟᱨ ᱛᱮᱦᱮᱧ ᱵᱟᱭ ᱟᱸᱡᱚᱢᱮᱫᱼᱟ ᱛᱮᱦᱮᱧ᱾ ᱪᱮᱫᱟᱜ ᱵᱟᱭ ᱟᱸᱡᱚᱢᱮᱫᱼᱟ ᱛᱮᱦᱮᱧ? ᱢᱮᱱᱠᱷᱟᱱ ᱛᱮᱦᱮᱧ ᱟᱹᱫᱤᱵᱟᱹᱥᱤ ᱠᱚᱣᱟᱜ ᱛᱮᱦᱮᱧ ᱡᱩᱢᱤᱫ ᱠᱚᱢᱚᱜ ᱠᱟᱱᱟ ᱛᱮᱦᱮᱧ᱾ ᱢᱮᱱᱠᱷᱟᱱ ᱛᱮᱦᱮᱧ ᱡᱟᱦᱟᱸᱭ ᱜᱮ ᱪᱮᱛᱟᱱ ᱥᱮᱱᱮ ᱪᱟᱞᱟᱣᱮᱱ ᱛᱮᱦᱮᱧ ᱤᱧᱟᱹᱜ ᱪᱮᱫ ᱪᱟᱞᱟᱜ ᱠᱟᱱᱟ, ᱡᱟᱦᱟᱸᱭ ᱜᱮ ᱪᱟᱹᱠᱨᱤ ᱵᱟᱹᱠᱨᱤ ᱤᱧᱟᱹᱜ ᱪᱮᱫ ᱪᱟᱞᱟᱜ ᱠᱟᱱᱟ ᱛᱮᱦᱮᱧ᱾ ᱛᱮᱦᱮᱧ ᱟᱡᱟᱜ ᱜᱷᱟᱨᱚᱸᱡᱽ ᱟᱹᱥᱩᱞ ᱞᱟᱹᱜᱤᱫ ᱛᱮᱜᱮ ᱛᱮᱦᱮᱧ ᱟᱡ ᱫᱚ ᱪᱟᱹᱠᱨᱤ ᱟᱠᱟᱫ ᱛᱮᱦᱮᱧ᱾ ᱢᱮᱱᱠᱷᱟᱱ ᱟᱡ ᱵᱟᱭ ᱴᱷᱤᱠᱟᱹ ᱫᱟᱲᱮᱭᱟᱜ ᱠᱟᱱᱟ ᱢᱤᱫᱴᱤᱡ ᱦᱩᱰᱤᱧ ᱦᱩᱰᱤᱧ, ᱡᱟᱦᱟᱸ ᱫᱚ ᱱᱮᱛᱟᱨ ᱢᱟᱲᱟᱝ ᱛᱟᱦᱮᱸ ᱞᱮᱱᱟ 50 ᱯᱩᱭᱥᱟᱹ ᱛᱟᱦᱮᱸ ᱞᱮᱱᱟ, ᱤᱱᱟᱹ ᱯᱚᱨᱮ 1 ᱴᱟᱠᱟᱭᱮᱱᱟ, ᱤᱱᱟᱹ ᱯᱚᱨᱮ 2 ᱴᱟᱠᱟ, ᱤᱱᱟᱹ ᱯᱚᱨᱮ ᱱᱤᱛᱚᱜ 5 ᱴᱟᱠᱟᱭᱮᱱᱟ᱾ ᱡᱟᱦᱟᱸ ᱫᱚ ᱠᱟᱥᱴ ᱥᱟᱨᱴᱤᱯᱷᱤᱠᱮᱴ ᱢᱤᱫᱴᱤᱡ ᱠᱟᱜᱚᱡᱽ ᱛᱮᱦᱮᱧ ᱜᱚᱲᱚ ᱠᱟᱣᱫᱮᱭᱟ ᱛᱮᱦᱮᱧ ᱠᱟᱥᱴ ᱥᱟᱨᱴᱤᱯᱷᱤᱠᱮᱴ, ᱡᱟᱦᱟᱸ ᱫᱚ ᱚᱸᱰᱮ ᱡᱟᱹᱛᱤ ᱚᱞ ᱟᱠᱟᱱᱟ ᱥᱟᱱᱛᱟᱲ, ᱵᱟᱠᱷᱟᱱ ᱚᱞ ᱟᱠᱟᱱᱟ ST᱾ ᱛᱮᱦᱮᱧ ᱚᱱᱟᱭ ᱜᱚᱲᱚ ᱟᱠᱟᱫᱮᱭᱟ, ᱛᱮᱦᱮᱧ ᱚᱱᱟ ᱠᱚ ᱤᱫᱤ ᱠᱟᱛᱮ ᱛᱮᱦᱮᱧ ᱪᱟᱹᱠᱨᱤ ᱟᱠᱟᱫ, ᱢᱮᱱᱠᱷᱟᱱ ᱚᱱᱟ ᱡᱟᱦᱟᱸ ST ᱛᱟᱦᱮᱸ, ᱡᱟᱦᱟᱸ ᱥᱟᱱᱛᱟᱲ ᱡᱟᱦᱟᱸ ᱢᱮᱱᱟᱜ ᱡᱟᱹᱛᱤ ᱢᱮᱱᱟᱜ, ᱛᱮᱦᱮᱧ ᱚᱱᱟ ᱡᱟᱹᱛᱤ ᱛᱮᱦᱮᱧ ᱜᱚᱲᱚ ᱞᱟᱹᱜᱤᱫ ᱛᱮ ᱟᱡ ᱵᱟᱭ ᱵᱚᱲᱦᱮᱜ ᱠᱟᱱᱟ ᱛᱮᱦᱮᱧ᱾ ᱛᱮᱦᱮᱧ ᱟᱡ ᱮ ᱪᱟᱹᱠᱨᱤ ᱠᱮᱜᱼᱟ, ᱵᱟᱹᱠᱨᱤ ᱠᱮᱜᱼᱟ, ᱛᱮᱦᱮᱧ ᱟᱡ ᱨᱮᱱ ᱜᱷᱟᱨᱚᱸᱡᱽ ᱟᱹᱥᱩᱞ ᱛᱮᱜᱮ ᱛᱮᱦᱮᱧ ᱤᱭᱟᱹᱜ ᱠᱟᱱᱟ᱾ ᱢᱮᱱᱠᱷᱟᱱ ᱥᱚᱢᱟᱡᱽ ᱞᱟᱹᱜᱤᱫ ᱫᱚ ᱛᱮᱦᱮᱧ 1 ᱴᱟᱠᱟ ᱦᱚᱸ ᱛᱮᱦᱮᱧ ᱫᱟᱱ ᱦᱚᱸ ᱵᱟᱭ ᱮᱢᱮᱜᱼᱟ, ᱥᱮ ᱠᱷᱟᱹᱞᱤ 1 ᱤᱧᱪ ᱦᱚᱸ ᱛᱮᱦᱮᱧ ᱡᱟᱸᱜᱟ ᱥᱚᱢᱟᱡᱽ ᱞᱟᱹᱜᱤᱫ ᱛᱮ ᱵᱟᱭ ᱞᱟᱦᱟᱭᱮᱫ ᱛᱟᱭᱟ ᱛᱮᱦᱮᱧ᱾ ᱢᱮᱱᱠᱷᱟᱱ ᱛᱮᱦᱮᱧ ᱵᱷᱟᱹᱭ ᱟᱢᱟᱜ ᱦᱚᱸ ᱚᱱᱟ ᱯᱟᱹᱭ ᱦᱤᱡᱩᱜ ᱠᱟᱱᱟ ᱵᱷᱟᱹᱭ, ᱡᱟᱦᱟᱸᱭ ᱵᱟᱢ ᱜᱚᱲᱚᱜ ᱠᱟᱱᱟ ᱛᱮᱦᱮᱧ᱾ ᱡᱟᱦᱟᱸ ᱞᱮᱠᱟ ᱞᱟᱹᱭᱟ, ᱪᱮᱛᱟᱱ ᱰᱷᱟᱵᱽᱨᱟᱜ ᱫᱚ ᱞᱟᱸᱫᱟᱭᱮᱜᱼᱟ, ᱞᱟᱛᱟᱨ ᱰᱷᱟᱵᱽᱨᱟᱜ ᱫᱚ ᱯᱩᱨᱟᱹᱭ ᱨᱟᱜᱮᱜᱼᱟᱭ᱾ ᱟᱨ ᱪᱮᱛᱟᱱ ᱰᱷᱟᱵᱽᱨᱟᱜ, ᱞᱟᱛᱟᱨ ᱰᱷᱟᱵᱽᱨᱟᱜ ᱞᱟᱹᱭᱮᱜᱼᱟᱭ, ᱟᱢᱟᱜ ᱦᱚᱸ ᱱᱟ ᱵᱷᱟᱹᱭ ᱫᱤᱱ ᱠᱟᱞ ᱦᱤᱡᱩᱜ ᱠᱟᱱᱟ, ᱟᱢ ᱦᱚᱸ ᱱᱟᱜ ᱮᱢ ᱨᱟᱜᱟ ᱛᱮᱦᱮᱧ᱾ ᱢᱮᱱᱠᱷᱟᱱ ᱛᱮᱦᱮᱧ ᱱᱚᱝᱠᱟ ᱜᱮ ᱛᱮᱦᱮᱧ ᱟᱹᱫᱤᱵᱟᱹᱥᱤ ᱠᱚ ᱪᱮᱛᱟᱱ ᱨᱮ ᱱᱚᱝᱠᱟ ᱱᱟᱦᱟᱪᱟᱨ ᱦᱩᱭᱩᱜ ᱠᱟᱱᱟ᱾ ᱢᱮᱱᱠᱷᱟᱱ ᱥᱟᱱᱟᱢ ᱟᱹᱫᱤᱵᱟᱹᱥᱤ ᱜᱟᱛᱟᱠ ᱦᱚᱲ ᱠᱚ ᱡᱟᱦᱟᱸ ᱛᱤᱱᱟᱹᱜ ᱵᱟᱞᱮᱥᱚᱨ ᱰᱤᱥᱴᱨᱤᱠᱴ ᱨᱮ ᱢᱮᱱᱟᱜ ᱯᱮᱭᱟ, ᱟᱯᱮ ᱠᱚᱴᱷᱮᱱ ᱦᱚᱸ ᱡᱩᱫᱤ ᱱᱚᱣᱟ ᱵᱷᱤᱰᱤᱭᱳ ᱯᱮ ᱧᱮᱞᱮᱫ ᱠᱟᱱ ᱠᱷᱟᱱ ᱫᱚ, ᱟᱨ ᱡᱟᱦᱟᱸᱭ ᱠᱚ ᱯᱮ ᱧᱮᱞ ᱠᱟᱫᱟ, ᱟᱯᱮ ᱦᱚᱸ ᱥᱮᱭᱟᱨ ᱯᱮ ᱛᱮᱦᱮᱧ᱾ ᱢᱮᱱᱠᱷᱟᱱ ᱛᱮᱦᱮᱧ ᱡᱩᱫᱤ ᱟᱯᱱᱟᱨ ᱠᱚ ᱡᱩᱫᱤ ᱛᱮᱦᱮᱧ ᱱᱚᱣᱟ ᱦᱩᱞᱥᱟᱹᱭ ᱨᱮ, ᱛᱮᱦᱮᱧ ᱱᱚᱣᱟ ᱢᱤᱪᱷᱤᱞ ᱨᱮ ᱵᱟᱵᱚᱱ ᱥᱮᱞᱮᱫᱚᱜᱼᱟ, ᱢᱮᱱᱠᱷᱟᱱ ᱦᱟᱯᱮᱱ ᱫᱤᱱ ᱨᱮ ᱟᱵᱚᱣᱟᱜ ᱜᱮ ᱟᱹᱰᱤ ᱢᱟᱨᱟᱝ ᱦᱟᱹᱱ ᱦᱩᱭᱩᱜᱼᱟ᱾ ᱢᱮᱱᱠᱷᱟᱱ ᱛᱮᱦᱮᱧ ᱱᱚᱣᱟ ᱤᱧ ᱨᱤᱯᱳᱨᱴᱤᱝ ᱠᱟᱛᱮ ᱛᱮᱦᱮᱧ ᱤᱧ 4 ᱥᱟᱞᱤᱧ ᱦᱩᱭᱱᱟ᱾ ᱛᱮᱦᱮᱧ ᱡᱷᱚᱛᱚ ᱠᱷᱚᱱᱟᱜ ᱢᱟᱨᱟᱝ ᱢᱤᱪᱷᱤᱞ ᱫᱚ ᱱᱟᱜ ᱵᱟᱝ ᱦᱩᱭ ᱠᱟᱱᱟ ᱵᱟᱞᱮᱥᱚᱨ ᱰᱤᱥᱴᱨᱤᱠᱴ ᱨᱮ, ᱡᱟᱦᱟᱸ ᱞᱮᱠᱟ ᱵᱟᱞᱮᱥᱚᱨ ᱪᱚᱞᱚ, ᱵᱟᱞᱮᱥᱚᱨ ᱪᱚᱞᱚ, ᱵᱟᱞᱮᱥᱚᱨ ᱪᱚᱞᱚ᱾ ᱢᱮᱱᱠᱷᱟᱱ ᱡᱷᱚᱛᱚ ᱠᱷᱚᱱᱟᱜ ᱢᱟᱨᱟᱝ ᱢᱤᱪᱷᱤᱞ ᱠᱚ ᱥᱟᱯᱲᱟᱣ ᱟᱠᱟᱫ ᱱᱤᱭᱟᱹ ᱫᱷᱟᱣ, ᱡᱟᱦᱟᱸ ᱞᱮᱠᱟ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ᱾ ᱥᱟᱱᱟᱢ ᱦᱚᱲ ᱜᱮ ᱱᱚᱣᱟ ᱢᱤᱪᱷᱤᱞ ᱨᱮ ᱥᱮᱞᱮᱫᱚᱜ ᱱᱤᱦᱟᱹᱛ ᱞᱟᱹᱠᱛᱤ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ᱾